ᱡᱚᱦᱟᱨ ᱜᱚᱸᱥᱟᱭ ᱵᱟᱹᱱᱟᱹᱣ ᱵᱟᱵᱟ, ᱟᱢᱟᱜ ᱡᱟᱝ ᱵᱟᱦᱟ ᱥᱟᱹᱠᱤᱭᱟᱠᱟᱱ ᱜᱚᱝᱜᱟ ᱥᱤᱱᱟᱹᱱ ᱪᱩᱲᱟᱹᱢᱩᱱᱤ ᱱᱟᱹᱭ ᱜᱷᱟᱴ ᱞᱤᱸᱜᱤᱱ ᱫᱟᱜ ᱨᱮᱞᱮ ᱵᱚᱦᱮᱞ ᱠᱮᱫ ᱛᱟᱢᱟ ᱜᱚᱸᱥᱟᱭ᱾ ᱢᱟ ᱛᱚᱵᱮ ᱜᱚᱸᱥᱟᱭ, ᱟᱢᱟᱜ ᱯᱟᱯ ᱠᱚ ᱵᱚᱦᱮᱞ ᱜᱤᱰᱤ ᱠᱚᱜ ᱥᱟᱶᱛᱮ ᱢᱟᱯ ᱠᱚ ᱢᱩᱠᱩᱛ ᱠᱚᱜ ᱢᱟ ᱜᱚᱸᱥᱟᱭ᱾ ᱢᱟ ᱜᱚᱸᱥᱟᱭ, ᱟᱢᱟᱜ ᱡᱤᱣᱤ ᱫᱚ ᱢᱚᱧᱪᱚᱯᱩᱨᱤ ᱨᱮ ᱫᱩᱞᱟᱹᱲ ᱥᱟᱹᱜᱟᱹᱭ ᱛᱮ ᱛᱚᱞ ᱟᱠᱟᱱ ᱦᱚᱲ ᱠᱚ ᱴᱷᱮᱱ ᱠᱷᱚᱱ ᱯᱷᱟᱨᱠᱟ ᱛᱚᱯᱟᱜ ᱠᱟᱛᱮ ᱥᱚᱨᱚᱜᱽ ᱯᱩᱨᱤ ᱛᱮ ᱨᱟᱠᱟᱵ ᱪᱟᱞᱟᱜ ᱛᱟᱢ ᱢᱟ᱾ ᱟᱨ ᱦᱤᱛ ᱡᱤᱣᱤ ᱠᱚ ᱥᱟᱞᱟᱜ ᱢᱮᱥᱟ ᱠᱟᱛᱮ ᱯᱟᱨᱟᱝᱜᱚᱛ ᱛᱮ ᱧᱟᱢ ᱢᱟ ᱟᱨ ᱵᱚᱸᱜᱟ ᱠᱚ ᱥᱟᱶ, ᱵᱩᱨᱩ ᱠᱚ ᱥᱟᱶ ᱢᱮᱥᱟ ᱠᱚᱜ ᱢᱮ ᱜᱚᱸᱥᱟᱭ᱾ ᱯᱤᱸᱰ ᱵᱚᱸᱜᱟ ᱧᱩᱛᱩᱢ ᱛᱮ ᱟᱛᱟ ᱠᱚ, ᱛᱟᱞᱥᱟ ᱠᱚ, ᱯᱤᱴᱷᱟᱹ ᱠᱚ, ᱞᱟᱴᱷᱮ ᱠᱚᱞᱮ ᱮᱢᱟᱢ ᱠᱟᱱ, ᱪᱟᱞᱟᱢ ᱠᱟᱱ, ᱱᱚᱣᱟ ᱜᱮ ᱥᱩᱠ ᱛᱮ ᱥᱟᱶᱟᱨ ᱛᱮ ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱟᱢᱟᱜ ᱤᱛᱟᱹᱫ ᱟᱞᱮ ᱦᱚᱸᱞᱮ ᱡᱚᱢᱟ, ᱟᱞᱮ ᱦᱚᱸᱞᱮ ᱦᱟᱹᱵᱟ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱚᱪᱚ, ᱵᱤᱨᱡᱟᱹᱣ ᱚᱪᱚᱭᱟ ᱛᱚᱵᱮ ᱠᱷᱟᱱ ᱜᱚᱸᱥᱟᱭ᱾ ᱢᱟ ᱛᱚᱵᱮ ᱜᱚᱸᱥᱟᱭ, ᱡᱟᱹᱛᱨᱤ ᱵᱟᱵᱟ, ᱟᱹᱜᱩᱣᱟᱹᱱ ᱵᱟᱵᱟ, ᱢᱩᱠᱷᱤᱭᱟᱹ ᱵᱟᱵᱟ, ᱡᱤᱞᱤᱧ ᱦᱚᱨ ᱰᱟᱦᱟᱨ ᱠᱷᱚᱱ ᱠᱚ ᱨᱩᱣᱟᱹᱲᱟ, ᱦᱚᱨ ᱨᱮ ᱫᱟᱜ ᱛᱮᱛᱟᱝ, ᱫᱟᱠᱟ ᱨᱮᱸᱜᱮᱡ, ᱡᱚᱢᱟᱠᱚ, ᱧᱩᱭᱟᱠᱚ, ᱦᱟᱹᱵᱟᱠᱚ, ᱞᱟᱡ ᱦᱟᱹᱥᱩ, ᱵᱚᱦᱚᱜ ᱦᱟᱹᱥᱩ ᱟᱞᱚᱢ ᱥᱤᱨᱡᱟᱹᱣ ᱚᱪᱚ, ᱵᱤᱨᱡᱟᱹᱣ ᱚᱪᱚᱭᱟ ᱜᱚᱸᱥᱟᱭ᱾ ᱦᱚᱨ ᱠᱚᱨᱮ ᱰᱮᱨᱟᱜ ᱟᱠᱚ, ᱜᱤᱛᱤᱡ ᱟᱠᱚ, ᱫᱩᱲᱩᱵ ᱟᱠᱚ, ᱦᱟᱲᱟᱜ ᱟᱞᱚ, ᱦᱮᱲᱮᱫ ᱟᱞᱚ, ᱴᱟᱴᱠᱟ ᱟᱞᱚ, ᱵᱷᱤᱞᱠᱤ ᱟᱞᱚ, ᱵᱤᱧ ᱠᱚ, ᱠᱤᱫᱤᱧ ᱠᱚ ᱞᱮᱱ ᱠᱟᱠᱚ, ᱛᱮᱱ ᱠᱟᱠᱚᱣᱟᱢ ᱜᱚᱸᱥᱟᱭ᱾ ᱢᱟ ᱛᱚᱵᱮ ᱜᱚᱸᱥᱟᱭ, ᱱᱩᱠᱩ ᱡᱟᱹᱛᱨᱤ ᱵᱟᱵᱟ, ᱢᱩᱠᱷᱤᱭᱟᱹ ᱵᱟᱵᱟ, ᱟᱹᱜᱩᱣᱟᱹᱱ ᱵᱟᱵᱟ, ᱡᱮᱞᱮᱠᱟ ᱦᱚᱭ ᱜᱮ ᱢᱮᱲᱦᱮᱫ ᱛᱤ, ᱦᱚᱭ ᱜᱮ ᱢᱮᱲᱦᱮᱫ ᱡᱟᱸᱜᱟ, ᱱᱟᱹᱭ ᱜᱷᱟᱴ ᱛᱮᱢ ᱟᱹᱭᱩᱨ ᱟᱹᱜᱩ, ᱥᱩᱛᱩᱜ ᱟᱹᱜᱩ ᱞᱮᱫ ᱠᱚᱣᱟ, ᱚᱱᱠᱟ ᱜᱮ ᱦᱚᱭ ᱜᱮ ᱢᱮᱲᱦᱮᱫ ᱛᱤ, ᱦᱚᱭ ᱜᱮ ᱢᱮᱲᱦᱮᱫ ᱡᱟᱸᱜᱟ ᱤᱫᱤ ᱨᱩᱣᱟᱹᱲ, ᱥᱩᱛᱩᱜ ᱨᱩᱣᱟᱹᱲ ᱠᱟᱠᱚᱣᱟᱢ, ᱛᱟᱞᱟ ᱚᱲᱟᱜ ᱠᱟᱠᱚᱣᱟᱢ ᱜᱚᱸᱥᱟᱭ᱾